ᱛᱟᱦᱞᱮ ᱥᱮᱨᱢᱟᱯᱩᱨᱤ ᱨᱮ ᱱᱩᱠᱩ ᱠᱚ ᱜᱤᱨᱟᱹᱵᱟᱹᱥᱤᱭᱮᱱᱟ, ᱴᱷᱟᱹᱠᱩᱨ ᱮᱱ ᱦᱤᱞᱳᱜ ᱢᱟᱹᱡᱷᱤ ᱦᱟᱲᱟᱢ ᱮᱱᱟ᱾ ᱟᱵᱚ ᱛᱟᱞᱟᱨᱮ ᱡᱟᱦᱟᱸ ᱢᱟᱹᱡᱷᱤ ᱯᱟᱴᱟ ᱢᱮᱱᱟᱜ ᱫᱚ, ᱱᱚᱣᱟ ᱫᱚ ᱥᱤᱥᱤᱨᱡᱟᱹᱣᱤᱡ ᱴᱷᱟᱹᱠᱩᱨᱟᱜ ᱯᱟᱴᱟ ᱠᱟᱱᱟ᱾ ᱟᱵᱚ ᱛᱟᱞᱟᱨᱮ ᱡᱟᱦᱟᱸ ᱢᱟᱹᱡᱷᱤ ᱛᱷᱟᱱ ᱢᱮᱱᱟᱜ ᱫᱚ, ᱢᱟᱹᱡᱷᱤ ᱚᱲᱟᱜ ᱥᱟᱢᱟᱝ ᱨᱮ ᱢᱟᱹᱡᱷᱤ ᱛᱷᱟᱱ ᱛᱟᱦᱮᱱᱟ, ᱱᱚᱣᱟ ᱨᱮᱱ ᱡᱟᱦᱟᱸ ᱢᱟᱨᱛᱮ ᱠᱟᱱᱟᱭ ᱢᱟᱹᱡᱷᱤ ᱦᱟᱲᱟᱢ᱾ ᱱᱚᱣᱟ ᱜᱮ ᱥᱮᱨᱢᱟᱯᱩᱨᱤ ᱨᱮᱱᱟᱜ ᱪᱟᱹᱣᱲᱤᱭᱟᱹ ᱢᱮᱞᱟ ᱠᱟᱱᱟ᱾ ᱟᱵᱚ ᱡᱟᱦᱟᱸ ᱡᱟᱦᱮᱨ ᱛᱷᱟᱱ ᱢᱮᱱᱟᱜ ᱫᱚ, ᱱᱚᱣᱟ ᱜᱮ ᱴᱷᱟᱹᱠᱩᱨ ᱴᱷᱟᱹᱠᱨᱟᱹᱱᱟᱜ ᱫᱩᱲᱩᱵ ᱴᱷᱟᱶ ᱠᱟᱱᱟ᱾ ᱛᱟ ᱥᱮᱨᱢᱟᱯᱩᱨᱤ ᱨᱮ ᱴᱷᱟᱹᱠᱩᱨ ᱴᱷᱟᱹᱠᱨᱟᱹᱱᱟᱜ ᱡᱟᱦᱟᱸ ᱯᱟᱴᱟ ᱢᱚᱧᱪᱚᱯᱩᱨᱤ ᱟᱵᱚ ᱛᱟᱞᱟ ᱪᱟᱞᱟᱣ ᱟᱠᱟᱱ ᱫᱚ, ᱱᱚᱣᱟ ᱦᱟᱹᱲᱩᱵ ᱠᱟᱛᱮ ᱜᱮ, ᱱᱚᱣᱟ ᱥᱤᱨᱡᱚᱱ ᱤᱫᱤ ᱠᱟᱛᱮ ᱜᱮ ᱟᱵᱚ ᱥᱚᱢᱟᱡᱽ ᱪᱟᱞᱟᱜ ᱠᱟᱱ ᱛᱟᱵᱚᱱᱟ᱾ ᱛᱟᱦᱞᱮ ᱯᱤᱞᱪᱩ ᱦᱟᱲᱟᱢ ᱯᱤᱞᱪᱩ ᱵᱩᱲᱦᱤ ᱨᱮ ᱚᱱᱠᱟ ᱵᱟᱯᱞᱟ ᱠᱮᱫ ᱠᱤᱱᱟᱹᱭ, ᱱᱩᱠᱤᱱ ᱨᱮᱱ ᱠᱚᱞᱮ ᱵᱟᱞᱮ ᱠᱚ ᱦᱩᱭᱱᱟ, ᱱᱩᱠᱤᱱ ᱠᱚᱞᱮ ᱵᱟᱞᱮ ᱯᱳᱭᱞᱳ ᱜᱤᱫᱽᱨᱟᱹ ᱠᱤᱱ ᱦᱩᱭᱱᱟ ᱞᱤᱴᱟᱹ ᱠᱟᱹᱛᱨᱤ ᱟᱨ ᱪᱷᱤᱛᱟᱹ ᱧᱩᱛᱩᱢ ᱠᱮᱫ᱾ ᱞᱤᱴᱟᱹ ᱠᱟᱹᱛᱨᱤ ᱪᱮᱫᱟᱜ ᱧᱩᱛᱩᱢ ᱮᱱᱟ? ᱴᱷᱟᱹᱠᱩᱨᱮ ᱢᱮᱱ ᱠᱮᱫᱟ, "ᱞᱤᱴᱟᱹ, ᱟᱢ ᱱᱩᱠᱤᱱᱟᱜ ᱜᱩᱱᱤᱭᱟᱜ ᱜᱚᱲᱚᱢ ᱦᱟᱛᱟᱣ ᱢᱮ, ᱟᱨ ᱩᱱᱤ ᱡᱟᱦᱮᱨ ᱵᱩᱰᱷᱤ ᱥᱮ ᱟᱢ ᱫᱟᱹᱭ, ᱱᱩᱭ ᱫᱚ ᱩᱱᱤ ᱠᱩᱲᱤ ᱜᱤᱫᱽᱨᱟᱹ ᱡᱚᱦᱟ ᱛᱟᱹᱠᱤᱱ ᱢᱤᱫ ᱠᱚᱲᱟ ᱢᱤᱫ ᱠᱩᱲᱤ ᱠᱤᱱ ᱦᱩᱭᱱᱟ᱾" ᱛᱟᱦᱞᱮ ᱱᱩᱭᱟᱜ ᱧᱩᱛᱩᱢ ᱦᱩᱭᱱᱟ ᱞᱤᱴᱟᱹ ᱠᱟᱹᱛᱨᱤ ᱠᱚ ᱧᱩᱛᱩᱢ ᱟᱫᱮᱭᱟ᱾ ᱚᱠᱚᱭ ᱧᱩᱛᱩᱢᱟᱫ ᱠᱤᱱᱟᱹ? ᱡᱚᱠᱷᱚᱱ ᱩᱱᱠᱩ ᱠᱚᱞᱮ ᱵᱟᱞᱮ ᱦᱩᱭᱩᱜ ᱮᱱᱟ, ᱥᱮᱨᱢᱟᱯᱩᱨᱤ ᱠᱷᱚᱱ ᱴᱷᱟᱹᱠᱩᱨ ᱞᱤᱯᱤ ᱵᱩᱰᱷᱤ, ᱪᱟᱹᱧᱪᱤᱨ ᱵᱩᱰᱷᱤ, ᱟᱵᱚ ᱫᱟᱹᱭ ᱵᱩᱰᱷᱤ, ᱫᱮᱵᱟᱞᱳ ᱵᱩᱰᱷᱤ ᱢᱚᱧᱪᱚᱯᱩᱨᱤ ᱨᱮ ᱢᱟᱹᱱᱢᱤ ᱛᱟᱞᱟᱨᱮ ᱠᱩᱞ ᱠᱮᱫᱮᱭᱟᱭ᱾ ᱱᱩᱭ ᱱᱟᱹᱲᱮ ᱜᱮᱫ ᱠᱮᱫᱟ᱾ ᱪᱮᱫ ᱛᱮ ᱜᱮᱫ ᱠᱮᱫᱟ? ᱥᱟᱨ ᱛᱮ ᱜᱮᱫ ᱠᱮᱫᱟ᱾ ᱱᱚᱣᱟ ᱥᱟᱨ ᱚᱠᱟ ᱠᱷᱚᱱ ᱦᱮᱡ ᱟᱠᱟᱱᱟ? ᱥᱮᱨᱢᱟᱯᱩᱨᱤ ᱨᱮ ᱫᱷᱚᱨᱚᱢ ᱴᱷᱮᱱ ᱱᱚᱣᱟ ᱥᱟᱨ ᱛᱟᱦᱮᱸ ᱠᱟᱱᱟ᱾ ᱱᱚᱣᱟ ᱥᱟᱨ ᱢᱚᱧᱪᱚᱯᱩᱨᱤ ᱨᱮ ᱟᱹᱜᱩ ᱠᱟᱛᱮ ᱟᱵᱚ ᱱᱟᱹᱲ ᱜᱮᱫ ᱨᱮ ᱞᱟᱜᱟᱣ ᱮᱱᱟ᱾ ᱱᱚᱜᱼᱚ ᱱᱚᱣᱟ ᱥᱟᱨ ᱟᱹᱨᱩᱵ ᱞᱟᱹᱜᱤᱫ ᱜᱮ ᱮᱱᱦᱤᱞᱳᱜ ᱦᱟᱺᱰᱤ ᱨᱮᱱᱟᱜ ᱞᱟᱜᱚᱛ ᱦᱩᱭ ᱞᱮᱱᱟ᱾ ᱦᱟᱺᱰᱤ ᱨᱟᱥᱟ ᱛᱮ ᱥᱮᱱᱤᱴᱟᱭᱡᱮᱥᱚᱱ ᱨᱮᱱᱟᱜ ᱠᱟᱹᱢᱤ ᱨᱮ ᱥᱟᱨ ᱟᱹᱨᱩᱵ ᱨᱮ ᱦᱟᱺᱰᱤ ᱞᱤᱴᱟᱹ ᱥᱮ ᱢᱟᱨᱟᱝ ᱵᱩᱨᱩ ᱠᱚᱞᱮ ᱵᱟᱞᱮ ᱩᱭᱩᱜᱚᱜ ᱞᱟᱦᱟᱨᱮ ᱡᱟᱦᱮᱨ ᱵᱩᱰᱷᱤ ᱫᱚᱦᱚ ᱦᱚᱪᱚ ᱞᱮᱫᱮᱭᱟ, ᱯᱤᱞᱪᱩ ᱵᱩᱰᱷᱤ ᱫᱚᱦᱚ ᱦᱚᱪᱚ ᱞᱮᱫᱮᱭᱟ᱾ ᱛᱟᱦᱞᱮ ᱱᱚᱜᱼᱚ ᱱᱚᱣᱟ ᱥᱟᱨ ᱛᱮ ᱱᱟᱹᱲ ᱜᱮᱫ ᱮᱱᱟ, ᱜᱤᱫᱽᱨᱟᱹ ᱠᱚ ᱪᱷᱟᱹᱴᱭᱟᱹᱨ ᱦᱩᱭᱩᱜ ᱠᱟᱱᱟ᱾ ᱥᱮᱨᱢᱟᱯᱩᱨᱤ ᱠᱷᱚᱱ ᱥᱟᱱᱟᱢ ᱫᱮᱵᱟᱞᱳᱠ ᱦᱮᱡ ᱮᱱᱟ, ᱢᱟᱹᱱᱢᱤ ᱢᱟ ᱵᱟᱹᱱᱩᱜ ᱠᱚ᱾ ᱩᱱᱠᱩ ᱛᱮ ᱵᱟᱨᱭᱟ ᱜᱮ ᱢᱟᱹᱱᱢᱤ ᱠᱤᱱ ᱦᱩᱭ ᱠᱟᱱᱟ᱾ ᱛᱟᱦᱞᱮ ᱚᱠᱚᱭ ᱠᱚᱞᱮ ᱵᱟᱞᱮ ᱟᱛᱟᱝᱟᱭ, ᱚᱠᱚᱭ ᱠᱷᱟᱞᱟᱥᱮᱭᱟ? ᱥᱮᱨᱢᱟᱯᱩᱨᱤ ᱨᱮᱱ ᱫᱮᱵᱟᱞᱳᱠ ᱞᱤᱯᱤ ᱵᱩᱰᱷᱤ, ᱪᱟᱹᱧᱪᱤᱨ ᱵᱩᱰᱷᱤ, ᱫᱟᱹᱭ ᱵᱩᱰᱷᱤ, ᱩᱱᱤ ᱠᱷᱟᱞᱟᱥ ᱠᱮᱫᱮᱭᱟ᱾ ᱛᱟᱦᱞᱮ ᱢᱚᱬᱮ ᱢᱟᱦᱟ ᱦᱩᱭᱩᱜ ᱠᱟᱱᱟ, ᱪᱷᱟᱹᱴᱭᱟᱹᱨ ᱦᱩᱭᱩᱜ ᱠᱟᱱᱟ᱾ ᱢᱟᱨᱟᱝ ᱵᱩᱨᱩ ᱥᱮ ᱞᱤᱴᱟᱹ ᱜᱚᱲᱚᱢᱮ ᱦᱟᱛᱟᱣ ᱮᱫᱟ, ᱟᱨ ᱡᱟᱦᱮᱨ ᱵᱩᱰᱷᱤ ᱥᱮ ᱪᱷᱤᱛᱟᱹ ᱚᱱᱟ ᱜᱚᱲᱚᱢᱮ ᱦᱟᱛᱟᱣ ᱮᱫᱟ᱾ ᱛᱟᱦᱞᱮ ᱩᱱᱤ ᱪᱟᱹᱧᱪᱤᱨ ᱵᱩᱰᱷᱤ, ᱞᱤᱯᱤ ᱵᱩᱰᱷᱤ, ᱩᱱᱤ ᱜᱤᱫᱽᱨᱟᱹ ᱦᱚᱵᱚᱨ ᱠᱟᱛᱮ ᱫᱮᱵᱟᱞᱳ ᱟᱭᱳ ᱠᱚ ᱦᱮᱡ ᱟᱠᱟᱱᱟ, ᱫᱮᱵᱟᱞᱳ ᱵᱟᱵᱟ ᱠᱚᱠᱚ ᱦᱮᱡ ᱟᱠᱟᱱᱟ, ᱱᱩᱠᱩᱭ ᱢᱮᱛᱟ ᱠᱚ ᱠᱟᱱᱟ, "ᱮ ᱱᱟᱹᱭ, ᱫᱮᱵᱟᱞᱳ ᱟᱭᱳ ᱠᱚ, ᱮ ᱦᱚ ᱫᱮᱵᱟᱞᱳ ᱵᱟᱵᱟ ᱠᱚ, ᱱᱩᱭ ᱫᱚ ᱞᱤᱴᱟᱹ ᱠᱟᱹᱛᱨᱤ ᱠᱟᱱ ᱛᱟᱞᱮᱭᱟᱭ᱾" ᱜᱚᱲᱚᱢ ᱯᱟᱴᱟ ᱢᱟᱹᱱᱢᱤ ᱴᱷᱮᱱ, ᱢᱟᱹᱱᱢᱤᱭᱟᱜ ᱜᱚᱲᱚᱢ ᱫᱮᱵᱟᱞᱳ ᱴᱷᱮᱱ ᱪᱟᱞ ᱮᱱᱟ᱾ ᱱᱩᱭ ᱜᱮ ᱟᱞᱮ ᱫᱚ ᱞᱤᱴᱟᱹ ᱠᱟᱹᱛᱨᱤ ᱢᱮᱱᱛᱮ ᱥᱮᱸᱫᱽᱨᱟ ᱠᱚ, ᱠᱟᱨᱠᱷᱟ ᱠᱚ, ᱠᱟᱹᱢᱤ ᱠᱚ, ᱠᱤᱥᱱᱤ ᱠᱚ, ᱥᱤᱭᱳᱜ ᱠᱚ, ᱜᱩᱯᱤ ᱠᱚ ᱦᱚᱦᱚᱣᱟᱭ ᱛᱟᱞᱮ ᱯᱮ᱾ ᱟᱫᱚ ᱫᱮᱵᱟᱞᱳ ᱠᱚᱠᱚ ᱞᱟᱹᱭᱫᱟ, "ᱦᱮᱸ, ᱦᱚᱦᱚᱣᱟᱭᱟᱞᱮ᱾" ᱟᱫᱚ ᱩᱱᱠᱩ ᱛᱟᱭᱚᱢ ᱨᱮ ᱥᱮᱱ ᱠᱟᱛᱮ ᱞᱤᱴᱟᱹ ᱥᱮ ᱢᱟᱨᱟᱝ ᱵᱩᱨᱩ ᱢᱮᱱᱫᱟ, "ᱦᱮᱸ ᱦᱳ, ᱟᱹᱞᱤᱧ ᱠᱟᱱ ᱜᱮᱭᱟᱞᱤᱧ, ᱱᱚᱜᱼᱚᱭ ᱧᱮᱞ ᱞᱤᱧ ᱯᱮ, ᱡᱚᱲ ᱟᱠᱟᱱᱟᱞᱤᱧ᱾" ᱞᱮ, "ᱦᱮᱸ, ᱡᱚᱲ ᱟᱠᱟᱱ᱾" ᱟᱫᱚ ᱠᱚ ᱞᱟᱸᱫᱟ ᱠᱮᱫᱟ ᱠᱚ᱾ ᱟᱵᱚ ᱡᱮᱢᱚᱱ ᱱᱤᱛᱚᱜ ᱜᱚᱲᱚᱢ ᱧᱩᱛᱩᱢ ᱫᱟᱹᱭ ᱵᱩᱰᱷᱤ ᱦᱚᱦᱚᱭᱟ, ᱠᱚᱲᱟ ᱜᱤᱫᱽᱨᱟᱹ ᱠᱷᱟᱱ ᱠᱚᱲᱟ ᱱᱟᱯᱟᱛᱮ ᱞᱟᱹᱭ ᱨᱟᱹᱥᱠᱟᱹ ᱛᱟᱭ ᱫᱚᱢᱮ, "ᱟᱹᱞᱤᱧ ᱠᱟᱱᱟᱞᱤᱧ ᱦᱳ᱾" ᱟᱵᱟᱨ ᱡᱚᱠᱷᱚᱱ ᱠᱩᱲᱤ ᱜᱤᱫᱽᱨᱟᱹ ᱚᱱᱠᱟ ᱪᱷᱟᱹᱴᱭᱟᱹᱨᱮ ᱠᱟᱱᱟ ᱠᱚ, ᱠᱩᱲᱤ ᱜᱤᱫᱽᱨᱟᱹ ᱦᱮᱢ ᱠᱟᱛᱮ ᱫᱟᱹᱭ ᱵᱩᱰᱷᱤ ᱢᱮᱱ ᱮᱫᱟ, ᱫᱮᱵᱟᱞᱳ ᱠᱟᱱᱟᱭ, ᱞᱤᱯᱤ ᱵᱩᱰᱷᱤ, ᱪᱟᱹᱧᱪᱤᱨ ᱵᱩᱰᱷᱤ ᱫᱮᱵᱟᱞᱳ ᱠᱚᱭ ᱢᱮᱛᱟ ᱠᱚ ᱠᱟᱱᱟ ᱡᱮ, "ᱮ ᱱᱟᱹᱭ ᱫᱮᱵᱟᱞᱳ ᱟᱭᱳ ᱠᱚ, ᱭᱩ ᱠᱚ, ᱫᱟᱹᱭ ᱠᱚ, ᱢᱟᱹᱭ ᱠᱚ, ᱱᱩᱭ ᱫᱚ ᱟᱞᱮᱭᱤᱡ ᱫᱚ ᱪᱷᱤᱛᱟᱹ ᱠᱟᱱᱟᱭ, ᱡᱟᱦᱮᱨ ᱵᱩᱰᱷᱤᱭᱟᱜ ᱜᱮ ᱪᱷᱤᱛᱟᱹ ᱛᱟᱭ ᱧᱩᱛᱩᱢ᱾ ᱛᱚ ᱱᱩᱭ ᱫᱚ ᱱᱚᱣᱟ ᱪᱷᱤᱛᱟᱹ ᱧᱩᱛᱩᱢ ᱛᱮ ᱟᱲᱟᱜ ᱥᱤᱫ, ᱥᱟᱠᱟᱢ ᱦᱮᱡ ᱥᱮ ᱫᱟᱜ ᱞᱩ ᱥᱮ ᱡᱟᱦᱟᱸ ᱥᱮᱸᱫᱽᱨᱟ ᱠᱟᱨᱠᱷᱟ ᱠᱚ, ᱟᱲᱟᱜ ᱦᱮᱡ, ᱥᱟᱠᱟᱢ ᱦᱮᱡ ᱠᱚ ᱦᱚᱦᱚᱣᱟᱭ ᱛᱟᱞᱮ ᱯᱮ᱾" ᱟᱫᱚ ᱡᱟᱦᱮᱨ ᱵᱩᱰᱷᱤ ᱩᱱᱤ ᱛᱟᱭᱚᱢ ᱛᱮ ᱥᱮᱱ ᱠᱟᱛᱮ ᱞᱟᱹᱭ ᱮᱫᱟ, "ᱦᱮᱸ, ᱟᱹᱞᱤᱧ ᱠᱟᱱ ᱜᱮᱭᱟᱞᱤᱧ, ᱟᱹᱞᱤᱧ ᱞᱤᱧ ᱡᱚᱲ ᱟᱠᱟᱱᱟ ᱥᱮ ᱵᱟᱝ ᱱᱟᱹᱭ, ᱮ ᱭᱳ, ᱟᱭᱳ ᱠᱚ?" ᱟᱫᱚ ᱠᱚ ᱞᱟᱹᱭ ᱮᱫᱟ, "ᱦᱮᱸ, ᱡᱚᱲ ᱟᱠᱟᱱᱟ ᱵᱮᱱ, ᱟᱹᱰᱤ ᱢᱚᱡᱽ᱾" ᱛᱟᱦᱞᱮ ᱫᱮᱵᱟᱞᱳ ᱠᱚ ᱟᱠᱚ ᱮᱱ ᱦᱤᱞᱳᱜ ᱪᱷᱟᱹᱴᱭᱟᱹᱨ ᱠᱚ ᱥᱮᱨᱮᱧ ᱠᱮᱫᱟ᱾ ᱢᱟᱹᱱᱢᱤ ᱢᱟ ᱵᱟᱹᱱᱩᱜ ᱠᱚᱣᱟ, ᱮᱱᱮ ᱯᱳᱭᱞᱳ ᱛᱚ ᱢᱟᱹᱱᱢᱤᱭᱟᱜ ᱦᱩᱭᱩᱜ ᱠᱟᱱᱟ᱾ ᱟᱨ ᱫᱮᱵᱟᱞᱳ ᱡᱟᱦᱟᱸᱭ ᱵᱟᱵᱟ ᱠᱚ ᱥᱮᱨᱢᱟᱯᱩᱨᱤ ᱠᱷᱚᱱ ᱴᱟᱢᱟᱠ ᱛᱩᱢᱫᱟᱜ ᱠᱚ ᱟᱹᱜᱩ ᱠᱟᱫᱟ, ᱮᱱᱦᱤᱞᱳᱜ ᱡᱟᱦᱟᱸ ᱪᱷᱟᱹᱴᱭᱟᱹᱨ ᱥᱮᱨᱮᱧ, ᱪᱷᱟᱹᱴᱭᱟᱹᱨ ᱫᱚᱝ ᱩᱱᱠᱩ ᱠᱚ ᱥᱮᱨᱮᱧ ᱞᱮᱫ ᱫᱚ, ᱮᱠᱷᱚᱱᱳ ᱟᱵᱚᱣᱟᱜ ᱛᱟᱞᱟᱨᱮ ᱜᱤᱫᱽᱨᱟᱹ ᱪᱷᱟᱹᱴᱭᱟᱹᱨ ᱨᱮ ᱱᱚᱣᱟ ᱪᱷᱟᱹᱴᱭᱟᱹᱨ ᱫᱚ ᱱᱤᱛ ᱦᱚᱸ ᱵᱚᱦᱚᱲ ᱵᱚᱦᱚᱲ ᱞᱤᱸᱡᱤ ᱟᱠᱟ ᱜᱮ ᱢᱮᱱᱟᱜ ᱛᱟᱵᱚᱱᱟ᱾ ᱢᱟ ᱠᱟᱹᱴᱤᱡ ᱵᱚᱱ ᱟᱸᱡᱚᱢᱟᱜ ᱜᱮᱭᱟ, ᱟᱨᱦᱚᱸ ᱠᱟᱛᱷᱟ ᱵᱚᱱ ᱟᱹᱲᱛᱤᱭᱟ᱾ ᱛᱟᱦᱟᱨᱮ ᱛᱟ ᱱᱟᱱᱟ ᱛᱟᱱᱟ, ᱛᱟᱦᱟᱨᱮ ᱛᱟ ᱟᱦᱳ, ᱛᱟᱦᱟᱨᱮ ᱛᱟ ᱱᱟᱱᱟ ᱛᱟᱨᱮ ᱱᱟᱱᱟ ᱱᱟᱱᱟ ᱦᱳ᱾ ᱛᱟᱦᱟᱨᱮ ᱛᱟᱱᱟᱱᱟ ᱛᱟᱨᱮ ᱱᱟᱱᱟ ᱱᱟᱱᱟ ᱦᱚ᱾ ᱛᱟᱦᱟᱨᱮ ᱛᱟᱱᱟᱱᱟ ᱛᱟᱨᱮ ᱱᱟᱱᱟ ᱱᱟᱱᱟ ᱦᱚ᱾ ᱛᱟᱦᱟᱨᱮ ᱛᱟᱱᱟᱱᱟ ᱛᱟᱱᱟ ᱛᱟᱦᱟᱨᱮ ᱛᱟᱦᱚ᱾ ᱛᱟᱦᱟᱨᱮ ᱛᱟᱱᱟᱱᱟ ᱛᱟᱨᱮ ᱱᱟᱱᱟ ᱱᱟᱱᱟ ᱦᱚ᱾ ᱛᱟᱦᱟᱨᱮ ᱛᱟᱱᱟᱱᱟ ᱛᱟᱨᱮ ᱱᱟᱱᱟ ᱱᱟᱱᱟ ᱦᱚ᱾ ᱛᱟᱦᱟᱨᱮ ᱛᱟᱱᱟᱱᱟ ᱛᱟᱨᱮ ᱱᱟᱱᱟ ᱱᱟᱱᱟ ᱦᱚ᱾ ᱫᱚᱢᱮ ᱠᱮᱥᱮ ᱫᱚᱢᱮ ᱨᱟᱦᱮ ᱢᱤᱨᱩ ᱦᱚᱯᱚᱱ, ᱢᱤᱨᱩ ᱦᱚᱯᱚᱱ ᱞᱮᱠᱟ ᱨᱮ ᱦᱚᱯᱚᱱ᱾ ᱨᱚᱦᱚᱲ ᱫᱟᱨᱮ ᱨᱮ ᱱᱟᱭᱚ ᱢᱤᱨᱩ ᱦᱚᱯᱚᱱ, ᱢᱤᱨᱩ ᱦᱚᱯᱚᱱ ᱞᱮᱠᱟ ᱨᱮ ᱦᱚᱯᱚᱱ᱾ ᱢᱟᱲᱮ ᱜᱚ ᱞᱮᱠᱤᱱ ᱯᱮ ᱦᱚ ᱢᱤᱨᱩ ᱦᱚᱯᱚᱱ, ᱢᱤᱨᱩ ᱨᱮ ᱜᱩᱲᱩᱢ ᱫᱚ ᱵᱟᱭᱱᱤ ᱨᱮᱱ ᱫᱮᱞᱮ ᱫᱚᱜᱚᱱᱟᱭᱚ᱾ ᱵᱟᱭᱱᱤ ᱨᱮᱱ ᱫᱮᱞᱮ ᱫᱚᱜᱚᱱᱟᱭᱚ᱾ ᱵᱟᱭᱱᱤ ᱨᱮᱱ ᱫᱮᱞᱮ ᱫᱚᱜᱚᱱᱟᱭᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱟᱵᱚᱱ ᱟᱵᱚᱣᱟᱜ ᱪᱷᱟᱹᱴᱭᱟᱹᱨ ᱫᱚᱝ᱾ ᱚᱠᱚᱭ ᱠᱚ ᱥᱮᱨᱮᱧ ᱮᱫᱟ? ᱫᱮᱵᱟᱞᱳ ᱟᱭᱳ ᱠᱚ ᱥᱮᱨᱮᱧ ᱮᱫᱟ᱾ ᱚᱠᱚᱭ ᱠᱚ ᱨᱩᱭᱫᱟ? ᱫᱮᱵᱟᱞᱳ ᱵᱟᱵᱟ ᱠᱚᱠᱚ ᱨᱩᱭᱫᱟ᱾ ᱛᱮᱦᱮᱧ ᱟᱵᱚ ᱛᱟᱞᱟᱨᱮ ᱡᱟᱦᱟᱸᱭ ᱢᱟᱹᱱᱢᱤ ᱡᱟᱱᱟᱢ ᱟᱠᱟᱱ ᱫᱚ, ᱵᱩᱥᱟᱹᱲ ᱟᱠᱟᱱ ᱫᱚ, ᱱᱩᱭ ᱵᱚᱱ ᱪᱷᱟᱹᱴᱭᱟᱹᱨᱮ ᱠᱟᱱ ᱫᱚ, ᱱᱚᱣᱟ ᱨᱮ ᱵᱚᱸᱜᱟ ᱵᱩᱨᱩᱣᱟᱜ ᱥᱚᱞᱚᱜᱚᱛ ᱢᱮᱱᱟᱜᱼᱟ᱾ ᱛᱟᱦᱞᱮ ᱱᱩᱭ ᱫᱚ ᱞᱤᱴᱟᱹ ᱠᱟᱹᱛᱨᱤ ᱯᱳᱭᱞᱳ ᱦᱩᱭᱱᱟ, ᱠᱚᱲᱟᱣᱟᱜ ᱧᱩᱛᱩᱢ, ᱠᱩᱲᱤᱭᱟᱜ ᱧᱩᱛᱩᱢ ᱪᱷᱤᱛᱟᱹ᱾ ᱱᱚᱝᱠᱟᱛᱮ ᱢᱚᱬᱮ ᱟᱣᱟᱨ ᱠᱚ ᱦᱩᱭᱱᱟ, ᱢᱚᱬᱮ ᱡᱚᱲ ᱠᱚ ᱦᱩᱭᱱᱟ, ᱢᱚᱬᱮ ᱜᱮᱞᱮ ᱜᱤᱫᱽᱨᱟᱹ ᱮᱸᱜᱟᱛ ᱮᱱᱟ ᱯᱤᱞᱪᱩ ᱵᱩᱰᱷᱤ᱾ ᱢᱤᱫ ᱠᱚᱲᱟ ᱢᱤᱫ ᱠᱩᱲᱤ ᱥᱚᱛᱚᱜ ᱮᱱᱟ ᱠᱚ, ᱡᱟᱣᱟ ᱛᱮᱠᱚ ᱦᱩᱭᱱᱟ᱾ ᱯᱳᱭᱞᱳ ᱨᱮ ᱞᱤᱴᱟᱹ ᱠᱟᱹᱛᱨᱤ, ᱪᱷᱤᱛᱟᱹ᱾ ᱪᱷᱤᱛᱟᱹ ᱫᱚ ᱡᱟᱦᱮᱨ ᱮᱨᱟᱜ ᱧᱩᱛᱩᱢ ᱠᱟᱱᱟ᱾ ᱪᱷᱤᱛᱟᱹ ᱱᱤᱭᱮ ᱛᱤᱱᱟᱹᱜ ᱥᱮᱨᱮᱧ ᱛᱟᱵᱚᱱ, ᱟᱵᱚᱣᱟᱜ ᱚᱡᱚᱜ ᱡᱟᱯᱟᱜ ᱥᱮᱨᱮᱧ, ᱟᱵᱚᱣᱟᱜ ᱵᱚᱸᱜᱟ ᱵᱩᱨᱩ ᱥᱮᱨᱮᱧ, ᱟᱵᱚᱣᱟᱜ ᱥᱩᱱᱩᱢ ᱥᱤᱸᱫᱩᱨ ᱟᱬᱜᱚ ᱥᱮᱨᱮᱧ, ᱟᱵᱚᱣᱟᱜ ᱜᱮᱡ ᱜᱩᱨᱤᱡ ᱥᱮᱨᱮᱧ, ᱥᱟᱱᱟᱢ ᱪᱷᱤᱛᱟᱹ ᱟᱛᱮ ᱜᱮ ᱢᱮᱱᱟᱜᱼᱟ᱾ ᱱᱚᱣᱟ ᱫᱚ ᱡᱟᱦᱮᱨ ᱮᱨᱟᱜ ᱧᱩᱛᱩᱢ ᱠᱟᱱᱟ᱾ ᱛᱟᱦᱞᱮ ᱞᱤᱴᱟᱹ ᱠᱟᱹᱛᱨᱤ, ᱪᱷᱤᱛᱟᱹ, ᱵᱷᱤᱢᱚᱨᱡᱩᱱ, ᱞᱟᱣ ᱞᱚᱠᱷᱚᱱ, ᱞᱩᱜᱩ ᱯᱩᱥᱩ, ᱨᱚᱛᱚᱱ ᱯᱚᱲᱟ, ᱱᱩᱠᱩ ᱢᱚᱬᱮ ᱜᱚᱴᱟᱝ ᱠᱚᱲᱟ ᱠᱟᱱᱟ ᱠᱚ᱾ ᱟᱨ ᱠᱩᱲᱤ ᱠᱚᱫᱚ ᱪᱷᱤᱛᱟᱹ, ᱠᱟᱹᱯᱨᱟᱹ, ᱦᱤᱸᱥᱤ, ᱰᱩᱢᱱᱤ, ᱫᱟᱹᱱᱜᱤ, ᱯᱩᱸᱲᱜᱤ, ᱛᱩᱨᱩᱭ ᱦᱚᱲᱟ ᱠᱚ᱾ ᱢᱤᱫᱴᱟᱝ ᱠᱩᱲᱤ ᱫᱚ ᱮᱥᱠᱟᱨᱮ ᱠᱩᱞ ᱞᱮᱫᱮᱭᱟ, ᱱᱩᱭ ᱠᱩᱲᱤ ᱜᱮ ᱢᱩᱨᱢᱩ ᱠᱚᱲᱟ ᱥᱚᱸᱜᱮ ᱱᱩᱭᱟᱜ ᱵᱟᱯᱞᱟ ᱞᱮᱫᱮᱭᱟ᱾ ᱛᱟᱦᱞᱮ ᱱᱩᱠᱩ ᱟᱵᱚ ᱛᱟᱞᱟᱨᱮ ᱢᱚᱬᱮ ᱠᱚ ᱛᱩᱨᱩᱭ ᱠᱚ ᱡᱟᱦᱟᱸᱭ ᱢᱮᱱᱟᱜ ᱫᱚ, ᱱᱚᱣᱟ ᱫᱚ ᱩᱱᱠᱩ ᱟᱵᱚᱨᱮᱱ ᱯᱳᱭᱞᱳ ᱦᱟᱯᱲᱟᱢ ᱠᱟᱱᱟ ᱠᱚ᱾ ᱯᱤᱞᱪᱩ ᱦᱟᱲᱟᱢ ᱨᱮᱱ ᱯᱳᱭᱞᱳ ᱦᱚᱯᱚᱱ ᱠᱟᱱᱟ ᱠᱚ᱾ ᱱᱩᱠᱩ ᱫᱚ ᱫᱮᱵᱟᱞᱳᱠ ᱜᱮ ᱠᱟᱱᱟ ᱠᱚ᱾ ᱚᱱᱟᱛᱮ ᱟᱵᱚ ᱫᱚ ᱵᱚᱸᱜᱟ ᱦᱚᱯᱚᱱ ᱠᱟᱱᱟ ᱵᱚᱱ᱾ ᱟᱵᱚ ᱱᱚᱜᱼᱚ ᱱᱟ ᱡᱟᱦᱟᱸ ᱵᱟᱦᱟ ᱥᱮᱨᱮᱧ ᱵᱚᱱ ᱥᱮᱨᱮᱧ ᱞᱮᱠᱷᱟᱱ, ᱟᱵᱚ ᱵᱚᱸᱜᱟ ᱰᱟᱦᱟᱨ, ᱟᱵᱚ ᱵᱟᱦᱟ ᱨᱮ, ᱢᱟᱜ ᱢᱚᱬᱮ ᱨᱮ ᱵᱚᱸᱜᱟ ᱦᱩᱢᱴᱤ ᱵᱚᱱ ᱥᱮᱨᱮᱧ ᱞᱮᱠᱷᱟᱱ, ᱟᱵᱚ ᱢᱟᱹᱱᱢᱤ ᱥᱟᱫᱚᱢ ᱨᱮ ᱵᱚᱸᱜᱟ ᱟᱬᱜᱚ ᱠᱟᱛᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱟᱵᱚ ᱥᱚᱸᱜᱮ ᱠᱚ ᱮᱱᱮᱡ ᱥᱩᱞᱟᱹᱝ ᱟᱠᱚ᱾ ᱱᱚᱜᱼᱚᱭ ᱡᱮ ᱟᱵᱚ ᱪᱷᱤᱛᱟᱹ ᱧᱩᱛᱩᱢ ᱛᱮ ᱡᱟᱦᱮᱨ ᱮᱨᱟ, ᱱᱩᱭ ᱫᱚ ᱚᱲᱟᱜ ᱨᱮ ᱠᱩᱲᱤ ᱜᱤᱫᱽᱨᱟᱹ ᱢᱮᱱᱟᱭ ᱫᱚ, ᱱᱩᱭ ᱫᱚ ᱰᱟᱺᱜᱩᱣᱟᱹ ᱨᱩᱯ ᱠᱟᱱᱟ᱾ ᱡᱚᱠᱷᱚᱱ ᱜᱮ ᱵᱟᱯᱞᱟ ᱦᱩᱭᱱᱟ, ᱱᱩᱭ ᱫᱚ ᱡᱟᱦᱮᱨ ᱮᱨᱟ ᱨᱩᱯ ᱨᱮ ᱦᱩᱭᱱᱟ᱾ ᱡᱟᱦᱮᱨ ᱮᱨᱟ ᱚᱠᱟᱨᱮ ᱢᱮᱱᱟᱭᱟ? ᱡᱟᱦᱮᱨ ᱛᱷᱟᱱ ᱨᱮ ᱢᱮᱱᱟᱭᱟ᱾ ᱢᱟᱨᱟᱝ ᱵᱩᱨᱩ ᱚᱠᱟᱨᱮ ᱢᱮᱱᱟᱭᱟ? ᱱᱩᱭ ᱦᱚᱸ ᱡᱟᱦᱮᱨ ᱛᱷᱟᱱ ᱨᱮ ᱢᱮᱱᱟᱭᱟ᱾ ᱢᱮᱱᱠᱷᱟᱱ ᱟᱹᱛᱩ ᱛᱟᱞᱟᱨᱮ ᱢᱟᱹᱡᱷᱤ ᱛᱷᱟᱱ ᱡᱟᱦᱟᱸ ᱨᱮ ᱢᱮᱱᱟᱜ ᱫᱚ, ᱚᱸᱰᱮ ᱱᱩᱭ ᱢᱟᱨᱟᱝ ᱵᱩᱨᱩ, ᱚᱱᱟ ᱢᱟᱹᱡᱷᱤ ᱦᱟᱲᱟᱢᱟᱜ ᱯᱟᱴᱟ ᱨᱮ ᱢᱟᱨᱟᱝ ᱵᱩᱨᱩ ᱫᱩᱲᱩᱵ ᱠᱟᱛᱮ ᱥᱮᱵᱟ ᱫᱮᱵᱟᱭ ᱦᱟᱛᱟᱣ ᱮᱫᱟ᱾ ᱛᱟᱦᱞᱮ ᱟᱵᱚ ᱟᱹᱛᱩ ᱨᱮ ᱡᱟᱦᱮᱨ ᱛᱷᱟᱱ ᱵᱟᱝ ᱛᱟᱦᱮᱸ ᱞᱮᱱᱟ, ᱢᱟᱹᱡᱷᱤ ᱛᱷᱟᱱ ᱵᱟᱝ ᱛᱟᱦᱮᱸ ᱞᱮᱱᱟ, ᱛᱟᱦᱞᱮ ᱪᱮᱫ ᱛᱮᱵᱚᱱ ᱛᱟᱦᱮᱱᱟ? ᱟᱵᱚ ᱱᱟᱲᱟ ᱯᱤᱲᱟᱹ ᱨᱮᱵᱚᱱ ᱰᱩᱵᱩᱡᱚᱜᱼᱟ᱾ ᱡᱩᱫᱤ ᱡᱟᱦᱮᱨ ᱛᱷᱟᱱ ᱵᱟᱝ ᱛᱟᱦᱮᱸ ᱞᱮᱱᱟ, ᱛᱟᱦᱞᱮ ᱟᱵᱚ ᱱᱚᱜᱼᱚᱭ ᱡᱮ ᱵᱟᱯᱞᱟ ᱨᱮᱵᱚᱱ ᱨᱚᱲ ᱠᱟᱜ ᱫᱚ, ᱡᱮ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱵᱟᱯᱞᱟ ᱧᱩᱛᱩᱢ ᱯᱷᱟᱞᱱᱟ ᱟᱹᱛᱩ ᱨᱮᱱ ᱢᱟᱹᱡᱷᱤ ᱦᱚᱯᱚᱱ ᱯᱷᱟᱞᱱᱟᱣᱟᱜ ᱵᱟᱯᱞᱟ ᱧᱩᱛᱩᱢ ᱥᱩᱱᱩᱢ ᱥᱟᱥᱟᱝ ᱞᱮ ᱮᱢᱟᱢ ᱠᱟᱱ, ᱪᱟᱞᱮᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱮᱞᱟ ᱠᱟᱜ ᱟᱢ ᱜᱚᱸᱥᱟᱭ᱾ ᱯᱷᱟᱞᱱᱟ ᱩᱢᱩᱠ ᱟᱹᱛᱩ ᱥᱚᱸᱜᱮ ᱞᱮ ᱵᱟᱯᱞᱟᱜ ᱠᱟᱱᱟ, ᱠᱟᱛᱷᱟ ᱥᱤᱠᱲᱤ ᱛᱮᱞᱮ ᱛᱚᱯᱚᱞᱚᱜ ᱠᱟᱱᱟ, ᱢᱮᱲᱦᱮᱫ ᱥᱤᱠᱲᱤ ᱛᱚᱯᱚᱞᱚᱜ ᱨᱮᱦᱚᱸ ᱠᱟᱛᱷᱟ ᱥᱤᱠᱲᱤ ᱟᱞᱚ ᱛᱚᱯᱟᱜᱚᱜ ᱢᱟ ᱜᱚᱸᱥᱟᱭ᱾ ᱱᱩᱠᱤᱱ ᱞᱮ ᱡᱩᱨᱤ ᱡᱩᱛᱮᱫ ᱠᱤᱱᱟᱹ, ᱢᱚᱧᱪᱚᱯᱩᱨᱤ ᱨᱮ ᱟᱰᱷᱟᱨᱚ ᱵᱩᱰᱷᱟᱹᱨᱚ ᱦᱚᱱ ᱟᱛᱮ, ᱦᱚᱯᱚᱱ ᱟᱛᱮ, ᱯᱚᱯᱚᱝᱲᱟ ᱟᱛᱮ ᱥᱤᱨᱡᱟᱹᱣ ᱠᱟᱹᱠᱤᱱ, ᱵᱤᱨᱡᱟᱹᱣ ᱠᱟᱹᱠᱤᱱᱟᱢ ᱜᱚᱸᱥᱟᱭ᱾ ᱱᱚᱜᱼᱚᱭ ᱡᱮ ᱟᱵᱚ ᱢᱟᱨᱟᱝ ᱵᱩᱨᱩ ᱴᱷᱮᱱ, ᱡᱟᱦᱮᱨ ᱮᱨᱟ ᱴᱷᱮᱱ, ᱫᱷᱚᱨᱚᱢ ᱴᱷᱮᱱ, ᱢᱚᱬᱮ ᱠᱚ ᱛᱩᱨᱩᱭ ᱠᱚ ᱴᱷᱮᱱ ᱨᱚᱲ ᱮᱫᱟ ᱵᱚᱱ᱾ ᱡᱮ ᱥᱮᱨᱢᱟ ᱱᱚᱣᱟ ᱵᱟᱯᱞᱟ ᱦᱩᱭᱱᱟ, ᱮᱱ ᱥᱮᱨᱢᱟ ᱜᱮ ᱚᱱᱟ ᱡᱟᱦᱮᱨ ᱛᱷᱟᱱ ᱨᱮᱱᱟᱜ ᱵᱟᱦᱟ ᱵᱚᱸᱜᱟ ᱨᱮ ᱱᱚᱣᱟ ᱡᱟᱦᱟᱸ ᱨᱚᱲ ᱫᱚᱦᱚ ᱠᱟᱜ ᱥᱟᱠᱮ, ᱢᱮᱱ ᱠᱟᱛᱷᱟ ᱛᱮ ᱞᱟᱹᱭ ᱜᱟᱱᱚᱜᱼᱟ, ᱱᱚᱜᱼᱚᱭ ᱡᱮ ᱜᱚᱜ ᱵᱷᱟᱹᱨᱤ ᱵᱚᱱ ᱮᱢ ᱟᱠᱟᱫᱟ, ᱚᱱᱟ ᱵᱚᱱ ᱦᱟᱞᱟᱭᱟ᱾ ᱛᱟᱦᱞᱮ ᱡᱩᱫᱤ ᱡᱟᱦᱮᱨ ᱛᱷᱟᱱ ᱵᱟᱝ ᱛᱟᱦᱮᱱᱟ, ᱚᱠᱟ ᱨᱮᱵᱚᱱ ᱦᱟᱞᱟᱭᱟ? ᱛᱟᱦᱞᱮ ᱥᱮᱨᱢᱟ ᱥᱮᱨᱢᱟ ᱱᱩᱠᱩ ᱫᱚ ᱜᱚᱜ ᱟᱠᱟ ᱜᱮ ᱢᱮᱱᱟᱜ ᱠᱚᱣᱟ, ᱵᱟᱝ ᱦᱟᱞᱟᱜ ᱠᱟᱱᱟ᱾ ᱱᱚᱣᱟᱛᱮ ᱟᱵᱚ ᱢᱤᱫᱴᱟᱝ ᱱᱟᱲᱟ ᱯᱤᱲᱟᱹ ᱨᱮ ᱯᱟᱯ ᱨᱮᱵᱚᱱ ᱰᱩᱵᱩᱡᱚᱜ ᱠᱟᱱᱟ᱾ ᱱᱤᱛᱚᱜ ᱜᱮ ᱢᱤᱫᱴᱟᱝ ᱫᱤᱠᱩᱣᱟᱜ ᱢᱤᱫᱴᱟᱝ ᱡᱟᱦᱟᱸ ᱵᱤᱥᱚᱦᱚᱨᱤ ᱢᱮᱞᱟ ᱦᱩᱭ ᱦᱚᱪᱚᱱ, ᱱᱚᱰᱮᱢ ᱨᱚᱲ ᱠᱟᱜ ᱠᱟᱱᱟ, ᱱᱚᱰᱮ ᱫᱚ ᱚᱱᱟ ᱡᱟᱦᱟᱸᱢ ᱢᱟᱱᱥᱤᱠ ᱠᱟᱜ ᱫᱚ, ᱨᱚᱲ ᱫᱚᱦᱚ ᱠᱟᱜ ᱫᱚ, ᱚᱸᱰᱮ ᱫᱚ ᱵᱟᱢ ᱦᱟᱞᱟ ᱞᱮᱠᱷᱟᱱ ᱫᱚ ᱵᱤᱱ ᱡᱚᱢ ᱛᱮ ᱩᱯᱟᱹᱥ ᱛᱮ ᱛᱤᱨᱟᱹᱥ ᱛᱮ ᱦᱟᱸᱰᱮᱢ ᱥᱟᱢᱟᱝ ᱠᱚᱜ ᱠᱟᱱᱟ᱾ ᱟᱨ ᱟᱢᱨᱮᱱ ᱱᱤᱡᱮᱨᱮᱱ ᱡᱟᱦᱟᱸ ᱟᱭᱳ ᱵᱟᱵᱟ ᱠᱟᱱᱟ, ᱱᱚᱣᱟ ᱡᱩᱫᱤ ᱵᱟᱢ ᱦᱟᱞᱟ ᱞᱮᱱᱠᱷᱟᱱ ᱛᱟᱦᱞᱮ ᱪᱮᱫ ᱦᱩᱭᱩᱜᱼᱟ? ᱱᱚᱣᱟ ᱫᱚ ᱜᱚᱜ ᱵᱷᱟᱹᱨᱭᱟᱹ ᱟᱵᱚ ᱫᱚ ᱵᱷᱟᱹᱭᱞᱚᱜ ᱠᱟᱱᱟ᱾ ᱱᱩᱠᱤᱱᱟᱜ ᱡᱟᱦᱟᱸ ᱵᱟᱯᱞᱟ ᱨᱮᱱᱟᱜ ᱱᱚᱜᱼᱚ ᱱᱚᱣᱟ ᱵᱟᱦᱟ ᱵᱟᱝ ᱦᱩᱭ ᱟᱠᱟᱱ ᱠᱷᱟᱹᱛᱤᱨ ᱛᱮ, ᱵᱟᱦᱟ ᱨᱮ ᱱᱚᱣᱟ ᱵᱟᱝ ᱦᱟᱞᱟ ᱟᱠᱟᱱ ᱠᱷᱟᱹᱛᱤᱨ ᱛᱮ, ᱡᱚᱠᱷᱚᱱ ᱜᱮ ᱡᱮ ᱥᱮᱨᱢᱟ ᱠᱤᱱ ᱵᱟᱯᱞᱟᱜᱼᱟ, ᱠᱚᱲᱟ ᱜᱤᱫᱽᱨᱟᱹ ᱠᱩᱲᱤ ᱜᱤᱫᱽᱨᱟᱹ ᱟᱵᱚ ᱵᱚᱱ ᱢᱮᱱᱟ, ᱟᱫᱚ ᱤᱱᱟᱹ ᱥᱮᱨᱢᱟ ᱫᱚ ᱱᱩᱠᱩ ᱫᱤᱠᱩᱣᱟᱜ ᱢᱮᱞᱟ, ᱨᱟᱛ ᱠᱚ, ᱡᱷᱟᱯᱟᱱ ᱠᱚ, ᱥᱮ ᱡᱟᱦᱟᱱᱟᱜ ᱠᱚ ᱫᱤᱠᱩᱣᱟᱜ ᱯᱚᱨᱚᱵᱽ ᱠᱚ ᱵᱟᱠᱚ ᱪᱟᱞᱟᱜᱼᱟ, ᱢᱤᱫ ᱛᱮ ᱵᱟᱠᱚ ᱧᱮᱞᱟ᱾ ᱪᱮᱫᱟᱜ ᱵᱟᱠᱚ ᱧᱮᱞᱟ? ᱩᱱᱤᱭᱟᱜ ᱚᱱᱟ ᱢᱟᱱᱥᱤᱠ ᱵᱟᱝ ᱦᱟᱞᱟ ᱟᱠᱟᱱᱟ᱾ ᱛᱟᱦᱞᱮ ᱡᱚᱠᱷᱚᱱ ᱜᱮ ᱵᱟᱯᱞᱟ ᱦᱩᱭᱱᱟ, ᱵᱟᱯᱞᱟ ᱨᱮᱱᱟᱜ ᱥᱟᱱᱟᱢ ᱟᱺᱜᱤᱵᱷᱟᱨ ᱵᱚᱸᱜᱟ ᱵᱩᱨᱩ ᱠᱚ ᱜᱚᱜ ᱠᱮᱫᱟ᱾ ᱱᱩᱠᱩ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱵᱟᱠᱚ ᱚᱡᱚᱜ ᱞᱮᱱᱠᱷᱟᱱ ᱵᱟᱹᱦᱩ ᱥᱮ ᱡᱟᱶᱟᱭ ᱵᱟᱭ ᱚᱡᱚᱜᱚᱜᱼᱟ᱾ ᱵᱚᱸᱜᱟ ᱯᱟᱦᱴᱟ ᱱᱩᱠᱩ ᱠᱚ ᱵᱚᱸᱜᱟ ᱵᱷᱟᱵᱽ ᱠᱚ ᱚᱡᱚᱜ ᱮᱫᱟ, ᱛᱟᱨᱯᱚᱨ ᱱᱩᱠᱤᱱ ᱠᱤᱱ ᱚᱡᱚᱜᱚᱜᱼᱟ᱾ ᱡᱩᱫᱤ ᱱᱚᱣᱟ ᱪᱮᱫ ᱦᱟᱞᱟᱜᱼᱟ, ᱡᱮ ᱚᱸᱰᱮ ᱢᱟᱨᱟᱝ ᱵᱩᱨᱩᱣᱟᱜ ᱫᱷᱩᱛᱤ ᱛᱮ ᱱᱩᱭ ᱡᱟᱶᱟᱭ ᱠᱚᱲᱟᱭ ᱫᱷᱩᱛᱤ ᱠᱟᱛᱮ, ᱥᱤᱸᱫᱩᱨ ᱫᱷᱩᱛᱤ ᱛᱮ ᱥᱮ ᱥᱤᱸᱫᱩᱨ ᱫᱷᱩᱛᱤ ᱛᱮ ᱩᱱᱤᱭᱟᱜ ᱵᱟᱯᱞᱟ ᱦᱩᱭ ᱠᱟᱱᱟ᱾ ᱠᱩᱲᱤ ᱜᱤᱫᱽᱨᱟᱹ ᱡᱟᱦᱟᱸᱭ ᱫᱷᱩᱛᱤ ᱥᱟᱹᱲᱤ, ᱥᱤᱸᱫᱩᱨ ᱥᱟᱹᱲᱤ ᱛᱮ ᱵᱟᱯᱞᱟ ᱦᱩᱭ ᱠᱟᱱᱟ᱾ ᱱᱚᱣᱟ ᱥᱤᱸᱫᱩᱨ ᱥᱟᱹᱲᱤ ᱚᱠᱚᱭᱟᱜ ᱠᱟᱱᱟ? ᱢᱟᱨᱟᱝ ᱵᱩᱨᱩᱣᱟᱜ ᱠᱟᱱᱟ, ᱡᱟᱦᱮᱨ ᱮᱨᱟᱣᱟᱜ ᱠᱟᱱᱟ᱾ ᱱᱚᱜᱼᱚᱭ ᱡᱮ ᱱᱩᱠᱤᱱᱟᱜ ᱚᱱᱟ ᱥᱟᱹᱲᱤ ᱛᱮ ᱵᱟᱯᱞᱟ ᱦᱩᱭ ᱠᱟᱱ ᱫᱚ, ᱚᱱᱮ ᱥᱟᱠᱚᱢ ᱥᱟᱫᱚᱢ ᱪᱮᱛᱟᱱ ᱮ ᱦᱚᱦᱚ ᱠᱟᱫᱮ ᱫᱚ, ᱦᱚᱨᱚᱜ ᱠᱟᱫᱮ ᱫᱚ, ᱱᱚᱣᱟ ᱡᱟᱦᱮᱨ ᱮᱨᱟᱣᱟᱜ ᱠᱟᱱᱟ᱾ ᱚᱠᱟᱨᱮ ᱦᱟᱞᱟᱜᱼᱟ ᱱᱚᱣᱟ? ᱚᱱᱟ ᱡᱚᱠᱷᱚᱱ ᱜᱮ ᱵᱟᱦᱟ ᱦᱩᱭᱩᱜᱼᱟ, ᱵᱟᱦᱟ ᱨᱮᱱᱟᱜ ᱡᱟᱦᱮᱨ ᱛᱷᱟᱱ ᱨᱮ ᱱᱚᱰᱮ ᱫᱷᱩᱛᱤ ᱥᱟᱹᱲᱤ ᱪᱟᱞᱟᱜᱼᱟ᱾ ᱡᱟᱦᱟᱸ ᱫᱷᱩᱛᱤ ᱮᱢ ᱟᱠᱟᱱ ᱫᱚ, ᱥᱤᱸᱫᱩᱨ ᱫᱷᱩᱛᱤ ᱱᱚᱰᱮ ᱦᱟᱞᱟᱜᱼᱟ, ᱮᱢ ᱦᱟᱞᱟᱭᱮᱱᱟ᱾ ᱡᱟᱦᱟᱸ ᱥᱟᱹᱲᱤ ᱛᱮ ᱵᱟᱯᱞᱟ ᱦᱩᱭ ᱠᱟᱱ ᱫᱚ, ᱚᱱᱟ ᱥᱟᱹᱲᱤ ᱮᱢ ᱦᱟᱞᱟᱜᱼᱟ᱾ ᱡᱟᱦᱟᱸ ᱥᱟᱠᱚᱢ ᱦᱚᱨᱚᱜ ᱟᱠᱟᱫᱮ ᱫᱚ, ᱡᱟᱦᱟᱸ ᱟᱵᱚ ᱜᱚᱜᱚ ᱠᱚ ᱯᱨᱚᱛᱛᱮᱠᱴᱤ ᱦᱚᱲ ᱥᱟᱠᱚᱢ ᱢᱮᱱᱟᱜ ᱛᱟᱵᱚᱱ ᱫᱚ, ᱥᱟᱠᱚᱢ ᱪᱷᱟᱲᱟ ᱦᱚᱲ ᱫᱚ ᱵᱟᱹᱱᱩᱜ ᱵᱚᱱᱟ᱾ ᱱᱚᱣᱟ ᱮᱢ ᱦᱟᱞᱟ ᱦᱩᱭᱩᱜᱼᱟ, ᱡᱟᱦᱮᱨ ᱮᱨᱟ ᱮᱢ ᱦᱟᱞᱟ ᱠᱟᱫᱟ᱾ ᱛᱟᱦᱞᱮ ᱟᱵᱚᱣᱟᱜ ᱚᱱᱟ ᱥᱟᱠᱚᱢ ᱡᱚᱠᱷᱚᱱ ᱵᱟᱦᱟ ᱨᱮᱱᱟᱜ ᱠᱟᱹᱢᱤ ᱨᱮ ᱱᱩᱭ ᱪᱟᱞᱟᱜᱼᱟ, ᱮᱢᱟᱭ ᱦᱩᱭᱩᱜᱼᱟ᱾ ᱵᱟᱦᱟ ᱨᱮ ᱡᱚᱠᱷᱚᱱ ᱡᱟᱦᱟᱸ ᱵᱚᱸᱜᱟ ᱵᱩᱨᱩ ᱦᱩᱭᱮᱱ ᱫᱚ, ᱟᱵᱚᱨᱮᱱ ᱛᱤᱱᱟᱹᱜ ᱵᱚᱸᱜᱟ ᱵᱩᱨᱩ ᱢᱮᱱᱟᱜ ᱠᱚᱫᱚ, ᱱᱩᱠᱩ ᱫᱚ ᱚᱠᱚᱭ ᱱᱤᱨᱟᱢᱤᱥᱟᱥᱤ ᱫᱚᱠᱚ ᱵᱟᱝ ᱠᱟᱱᱟ, ᱥᱟᱱᱟᱢ ᱨᱮᱱ ᱜᱮ ᱫᱟᱲᱮ ᱢᱮᱱᱟᱜ ᱠᱚ ᱛᱟᱠᱚᱣᱟ᱾ ᱢᱟᱨᱟᱝ ᱵᱩᱨᱩ ᱨᱮᱱ ᱯᱩᱸᱰ ᱫᱟᱲᱮ, ᱡᱟᱦᱮᱨ ᱨᱮᱱ ᱦᱮᱲᱟᱜ ᱠᱟᱞᱚᱴ ᱥᱮ ᱱᱩᱠᱩ ᱠᱟᱞᱚᱴ ᱫᱚ ᱥᱤᱢ ᱮᱸᱜᱟ ᱛᱚ ᱵᱟᱠᱚ, ᱠᱟᱞᱚᱴ ᱛᱚ ᱵᱟᱠᱚ ᱟᱨᱟᱜᱚᱜᱼᱟ, ᱦᱮᱲᱟᱜᱚᱜᱼᱟ ᱠᱚ᱾ ᱵᱟᱝᱠᱷᱟᱱ ᱱᱩᱭ ᱫᱚ ᱯᱟᱹᱴᱷᱤ ᱠᱷᱟᱱ ᱫᱚ ᱜᱩᱞᱤ ᱯᱟᱹᱴᱷᱤ ᱥᱮ ᱟᱨᱟᱜ ᱯᱟᱹᱴᱷᱤ᱾ ᱟᱨ ᱢᱟᱜ ᱢᱚᱬᱮ ᱨᱮ ᱵᱚᱫᱟ ᱠᱷᱟᱱ ᱫᱚ ᱱᱩᱭ ᱫᱚ ᱢᱟᱨᱟᱝ ᱵᱩᱨᱩ ᱨᱮᱱ ᱫᱚ ᱯᱩᱸᱰ ᱵᱚᱫᱟ, ᱟᱨ ᱫᱷᱚᱨᱚᱢ ᱨᱮᱱ ᱫᱚ ᱟᱨᱟᱜ ᱵᱚᱫᱟ ᱥᱮ ᱟᱨᱟᱜ ᱥᱟᱺᱰᱤ, ᱟᱨ ᱢᱚᱬᱮ ᱠᱚ ᱛᱩᱨᱩᱭ ᱠᱚᱨᱮᱱ ᱯᱩᱸᱰ ᱟᱨᱟᱜ ᱢᱮᱥᱟ ᱵᱟᱨ ᱜᱩᱱᱤᱭᱟᱹ ᱥᱟᱺᱰᱤ᱾ ᱛᱟᱦᱞᱮ ᱩᱱᱤ, ᱩᱱᱠᱩ ᱡᱟᱦᱟᱸ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩᱣᱟᱜ ᱡᱟᱦᱟᱸ ᱫᱟᱲᱮ ᱚᱸᱰᱮ ᱵᱟᱯᱞᱟ ᱨᱮᱱ ᱥᱟᱠᱮᱛ ᱮᱢ ᱦᱩᱭᱩᱜᱼᱟ᱾ ᱱᱚᱜᱼᱚᱭ ᱡᱮ ᱵᱟᱯᱞᱟ ᱨᱮᱱᱟᱜ ᱜᱚᱜ ᱵᱷᱟᱹᱨᱤ ᱚᱸᱰᱮ ᱦᱟᱞᱟᱝ ᱫᱚ, ᱚᱱᱟ ᱫᱚ ᱢᱚᱬᱮ ᱦᱚᱲ ᱛᱮᱠᱚ ᱡᱚᱢ ᱢᱤᱫᱟ᱾ ᱱᱚᱣᱟ ᱫᱚ ᱚᱲᱟᱜ ᱟᱹᱜᱩ ᱠᱟᱛᱮ ᱢᱟᱹᱱᱥᱤᱠ ᱞᱮᱠᱟ ᱚᱱᱟ ᱵᱚᱦᱚᱜ ᱮᱢ ᱦᱚᱴᱚ ᱠᱟᱛᱮᱧ ᱟᱹᱜᱩ ᱠᱮᱫᱟ, ᱚᱱᱠᱟᱱᱟᱜ ᱫᱚ ᱵᱟᱝ ᱠᱟᱱᱟ᱾ ᱛᱟᱦᱞᱮ ᱱᱩᱠᱩ ᱮᱱᱦᱤᱞᱳᱜ ᱱᱚᱰᱮ ᱠᱚ ᱤᱫᱤ ᱠᱟᱫᱟ ᱠᱚ, ᱚᱱᱟ ᱮᱢ ᱦᱩᱭᱩᱜᱼᱟ ᱱᱚᱰᱮ᱾ ᱟᱨ ᱚᱱᱟ ᱞᱮᱠᱟᱛᱮ ᱱᱩᱠᱤᱱᱟᱜ ᱜᱚᱜ ᱵᱷᱟᱹᱨᱤ ᱦᱟᱨᱟᱭᱮᱱ ᱞᱮᱱᱠᱷᱟᱱ ᱜᱮ ᱱᱩᱠᱤᱱ ᱫᱚ ᱟᱫᱚ ᱚᱱᱟ ᱢᱩᱠᱛᱚᱭᱮᱱᱟᱠᱤᱱ, ᱥᱚᱢᱟᱡᱽ ᱥᱚᱝᱥᱟᱨ ᱨᱮᱠᱤᱱ ᱵᱚᱞᱚᱭᱮᱱᱟ᱾ ᱛᱚ ᱱᱚᱣᱟ ᱞᱮᱠᱟᱛᱮ ᱟᱵᱚ ᱵᱟᱯᱞᱟ ᱨᱩᱯ ᱨᱮ ᱡᱮᱢᱚᱱ ᱡᱟᱶᱟᱭ ᱨᱩᱯ ᱨᱮ, ᱡᱟᱶᱟᱭ ᱫᱚ ᱢᱟᱨᱟᱝ ᱵᱩᱨᱩ ᱠᱟᱱᱟᱭ, ᱡᱟᱶᱟᱭ ᱨᱩᱯ ᱨᱮ ᱢᱮᱱᱟᱭᱟ᱾ ᱵᱟᱹᱦᱩ ᱠᱩᱲᱤ ᱫᱚ ᱡᱟᱦᱮᱨ ᱮᱨᱟ ᱠᱟᱱᱟᱭ, ᱵᱟᱹᱦᱩ ᱠᱩᱲᱤ ᱨᱩᱯ ᱨᱮ ᱢᱮᱱᱟᱭᱟ᱾ ᱫᱷᱚᱨᱚᱢ ᱫᱚ ᱞᱩᱝᱛᱤ ᱠᱟᱱᱟᱭ, ᱞᱩᱝᱛᱤ ᱨᱩᱯ ᱨᱮ ᱢᱮᱱᱟᱭᱟ᱾ ᱟᱨ ᱟᱹᱛᱩ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ, ᱱᱩᱠᱩ ᱫᱚ ᱢᱚᱬᱮ ᱠᱚ ᱛᱩᱨᱩᱭ ᱠᱚ ᱠᱟᱱᱟ᱾ ᱱᱩᱠᱩ ᱮᱨᱟ ᱠᱚ ᱱᱤᱭᱮ ᱢᱚᱬᱮ ᱠᱚ ᱛᱩᱨᱩᱭ᱾ ᱱᱚᱜᱼᱚᱭ ᱛᱚ ᱵᱟᱯᱞᱟ ᱨᱮᱱᱟᱜ ᱥᱤᱥᱴᱮᱢ ᱠᱟᱱ ᱛᱟᱵᱚᱱᱟ᱾ ᱛᱟᱦᱞᱮ ᱱᱩᱠᱩ ᱱᱚᱣᱟ ᱟᱵᱚ ᱡᱟᱦᱮᱨ ᱵᱟᱝ ᱮᱢ ᱞᱮᱠᱟ ᱛᱟᱦᱮᱸ ᱞᱮᱱᱠᱷᱟᱱ ᱫᱚ ᱱᱚᱣᱟ ᱵᱟᱝ ᱦᱟᱞᱟᱜ ᱛᱟᱵᱚᱱᱟ᱾ ᱮᱢᱚᱱ ᱠᱳᱱᱳ ᱢᱤᱫᱴᱟᱝ ᱦᱤᱱᱫᱩ ᱫᱤᱠᱩ ᱵᱟᱹᱱᱩᱜ ᱠᱚᱣᱟ ᱡᱟᱦᱟᱸᱭ ᱠᱚᱣᱟᱜ ᱫᱚ ᱢᱚᱱᱫᱤᱨ ᱵᱟᱹᱱᱩᱜ ᱟᱱ, ᱫᱩᱨᱜᱟᱛᱚᱞᱟ ᱵᱟᱨᱚ ᱟᱲᱤ ᱵᱟᱹᱱᱩᱜ ᱟᱱ, ᱢᱮᱱᱟᱜ ᱜᱮᱭᱟ᱾ ᱮᱢᱚᱱ ᱢᱤᱫᱴᱟᱝ ᱛᱩᱲᱩᱠ ᱵᱟᱹᱱᱩᱜ ᱠᱚᱣᱟ ᱡᱟᱦᱟᱸᱭᱟᱜ ᱫᱚ ᱢᱚᱥᱡᱤᱫ ᱵᱟᱹᱱᱩᱜ ᱟᱱ, ᱢᱮᱱᱟᱜ ᱠᱚᱣᱟ᱾ ᱚᱱᱟ ᱢᱚᱥᱡᱤᱫ ᱵᱮᱲᱦᱟᱭ ᱛᱮᱜᱮ ᱱᱩᱠᱩᱣᱟᱜ ᱠᱟᱹᱢᱤ ᱦᱚᱨᱟ ᱛᱟᱠᱚ᱾ ᱮᱢᱚᱱ ᱠᱳᱱᱳ ᱤᱥᱟᱹᱭ ᱵᱟᱹᱱᱩᱜ ᱠᱚᱣᱟ ᱡᱟᱦᱟᱸᱭ ᱜᱤᱨᱡᱟ ᱵᱟᱹᱱᱩᱜᱼᱟ᱾ ᱢᱮᱱᱠᱷᱟᱱ ᱟᱵᱚ ᱦᱚᱲ ᱦᱚᱯᱚᱱ ᱪᱮᱫ ᱢᱮᱱᱟᱜ ᱛᱟᱵᱚᱱᱟ? ᱟᱵᱚ ᱡᱟᱦᱮᱨ ᱛᱷᱟᱱ ᱢᱮᱱᱟᱜ ᱛᱟᱵᱚᱱᱟ᱾ ᱱᱚᱣᱟ ᱡᱟᱦᱮᱨ ᱛᱷᱟᱱ ᱨᱮ ᱟᱵᱚᱨᱮᱱ ᱥᱟᱱᱟᱢ ᱵᱚᱸᱜᱟ ᱵᱩᱨᱩ ᱥᱟᱵ ᱫᱚᱦᱚ ᱢᱮᱱᱟᱜ ᱠᱚᱣᱟ᱾ ᱱᱩᱠᱩ ᱡᱟᱦᱮᱨ ᱛᱷᱟᱱ ᱨᱮ ᱡᱟᱦᱟᱸᱭ ᱵᱚᱸᱜᱟ ᱫᱚ, ᱱᱩᱠᱩ ᱫᱚ ᱟᱫᱣᱟ ᱨᱮᱱ ᱠᱟᱱᱟ ᱠᱚ, ᱟᱫᱣᱟ ᱪᱟᱣᱞᱮ ᱨᱮᱱ ᱵᱚᱸᱜᱟ ᱠᱟᱱᱟ ᱠᱚ, ᱢᱟᱱᱮ ᱡᱮᱣᱮᱫ ᱵᱚᱸᱜᱟ ᱠᱟᱱᱟ ᱠᱚ, ᱩᱯᱮᱞ ᱵᱚᱸᱜᱟ ᱠᱟᱱᱟ ᱠᱚ᱾ ᱟᱵᱚᱨᱮᱱ ᱵᱚᱸᱜᱟ ᱵᱟᱨ ᱦᱤᱸᱥ ᱨᱮ ᱢᱮᱱᱟᱜ ᱠᱚᱣᱟ᱾ ᱢᱤᱫᱴᱟᱝ ᱫᱚ ᱦᱩᱭᱩᱜ ᱠᱟᱱᱟ ᱠᱚ ᱟᱵᱚᱨᱮᱱ ᱩᱯᱮᱞ ᱵᱚᱸᱜᱟ, ᱱᱩᱠᱩ ᱫᱚ ᱟᱫᱣᱟ ᱪᱟᱣᱞᱮ ᱨᱩᱯ ᱨᱮᱠᱚ ᱦᱟᱛᱟᱣᱟ᱾ ᱟᱨ ᱢᱤᱫᱴᱟᱝ ᱦᱩᱭᱩᱜ ᱠᱟᱱᱟ ᱠᱚ ᱦᱟᱯᱲᱟᱢ ᱵᱚᱸᱜᱟ, ᱱᱩᱠᱩ ᱫᱚ ᱜᱚᱡ ᱠᱟᱱᱟ ᱠᱚ, ᱱᱩᱠᱩ ᱫᱚ ᱛᱤᱠᱤ ᱪᱟᱣᱞᱮ, ᱜᱚᱡ ᱪᱟᱣᱞᱮ ᱨᱮᱠᱚ ᱦᱟᱛᱟᱣᱟ᱾ ᱡᱟᱦᱟᱸᱭ ᱠᱚ ᱟᱫᱣᱟ ᱵᱚᱸᱜᱟ ᱠᱟᱱᱟ ᱠᱚ, ᱟᱫᱣᱟ ᱪᱟᱣᱞᱮ ᱨᱮᱱ ᱡᱟᱦᱟᱸᱭ ᱵᱚᱸᱜᱟ, ᱫᱤᱥᱚᱢ ᱵᱚᱸᱜᱟ ᱠᱟᱱ ᱫᱚᱠᱚ, ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱦᱟᱲᱟᱢ ᱜᱚᱸᱥᱟᱭ ᱯᱩᱨᱩᱫᱷᱩᱞ, ᱥᱮ ᱜᱚᱸᱥᱟᱲᱮ ᱮᱨᱟ, ᱠᱟᱨᱟᱢ ᱵᱚᱸᱜᱟ, ᱡᱚᱢᱥᱤᱢ ᱵᱚᱸᱜᱟ, ᱟᱵᱜᱮ ᱵᱚᱸᱜᱟ, ᱥᱮ ᱜᱚᱲᱟ ᱵᱚᱸᱜᱟ, ᱛᱤᱱᱟᱹᱜ ᱵᱚᱸᱜᱟ ᱢᱮᱱᱟᱜ ᱠᱚᱫᱚ, ᱱᱩᱠᱩ ᱫᱚ ᱟᱫᱣᱟ ᱪᱟᱣᱞᱮ ᱨᱮᱱ ᱠᱟᱱᱟ ᱠᱚ᱾ ᱟᱨ ᱟᱵᱚᱨᱮᱱ ᱦᱟᱯᱲᱟᱢ ᱠᱚ ᱟᱨ ᱢᱤᱫᱴᱟᱝ ᱵᱚᱸᱜᱟ ᱢᱮᱱᱟᱜ ᱠᱚᱣᱟ, ᱱᱩᱠᱩ ᱫᱚ ᱛᱤᱠᱤ ᱪᱟᱣᱞᱮ ᱨᱮᱱ ᱠᱟᱱᱟ ᱠᱚ᱾ ᱱᱩᱠᱩ ᱫᱚ ᱟᱵᱚ ᱦᱟᱯᱲᱟᱢ ᱠᱚ ᱜᱚᱡ ᱠᱟᱛᱮ ᱠᱚ ᱵᱚᱸᱜᱟ ᱨᱩᱣᱟᱹᱲ ᱠᱟᱱᱟ᱾ ᱡᱟᱦᱟᱸᱭ ᱟᱫᱣᱟ ᱪᱟᱣᱞᱮ ᱨᱮᱱ ᱵᱚᱸᱜᱟ ᱫᱚ ᱢᱟᱜ ᱛᱮᱠᱚ ᱦᱟᱛᱟᱣᱟ, ᱪᱷᱮᱫ ᱛᱮᱠᱚ ᱦᱟᱛᱟᱣᱟ᱾ ᱟᱨ ᱱᱩᱠᱩ ᱢᱩᱫᱽᱨᱮ ᱢᱤᱫᱴᱟᱝ ᱟᱭᱳ ᱫᱚ ᱩᱱᱤ ᱫᱚ ᱡᱩᱵᱟᱹᱭ ᱛᱮ ᱦᱟᱛᱟᱣᱟ, ᱡᱩᱵᱟᱹᱭ ᱛᱮ ᱢᱟᱱᱮ ᱡᱟᱢᱵᱮ ᱛᱮ ᱦᱟᱛᱟᱣᱟ᱾ ᱟᱨ ᱡᱟᱦᱟᱸ ᱦᱟᱯᱲᱟᱢ ᱠᱚᱨᱮᱱ ᱡᱟᱦᱟᱸᱭ ᱵᱚᱸᱜᱟ ᱢᱮᱱᱟᱜ ᱠᱚᱫᱚ, ᱱᱩᱠᱩ ᱫᱚ ᱠᱩᱴᱟᱹᱢ ᱛᱮᱠᱚ ᱦᱟᱛᱟᱣᱟ᱾ ᱠᱩᱴᱟᱹᱢ ᱛᱮᱠᱚ ᱦᱟᱛᱟᱣᱟ, ᱢᱚᱛᱞᱚᱵ ᱯᱟᱹᱴᱷᱤ ᱢᱮᱨᱚᱢ ᱠᱚ ᱠᱩᱴᱟᱹᱢᱚᱜᱼᱟ, ᱵᱚᱫᱟ ᱫᱚ ᱵᱟᱠᱚ ᱠᱩᱴᱟᱹᱢᱚᱜᱼᱟ᱾ ᱡᱮ ᱠᱚᱲᱟ ᱦᱚᱯᱚᱱ ᱠᱷᱟᱱ ᱜᱮ ᱵᱚᱫᱟ, ᱠᱩᱲᱤ ᱜᱤᱫᱽᱨᱟᱹ ᱠᱷᱟᱱ ᱜᱮ ᱯᱟᱹᱴᱷᱤ᱾ ᱛᱟᱦᱞᱮ ᱱᱚᱣᱟ ᱚᱱᱠᱟᱱᱟᱜ ᱥᱤᱥᱴᱮᱢ ᱫᱚ ᱵᱟᱝ ᱠᱟᱱᱟ᱾ ᱟᱵᱚ ᱫᱚ ᱡᱚᱠᱷᱚᱱ ᱜᱮ ᱦᱟᱯᱲᱟᱢ ᱠᱚ ᱵᱚᱸᱜᱟ ᱵᱚᱱ ᱮᱢᱟ ᱠᱚᱣᱟ, ᱱᱩᱠᱩ ᱫᱚ ᱯᱟᱹᱴᱷᱤ ᱠᱚ ᱞᱟᱜᱟᱜᱼᱟ, ᱦᱮᱸᱫᱮ ᱯᱟᱹᱴᱷᱤ ᱠᱚ ᱞᱟᱜᱟᱜᱼᱟ᱾ ᱜᱩᱞᱤ ᱯᱟᱹᱴᱷᱤ ᱵᱟᱭ ᱠᱩᱴᱟᱹᱢᱚᱜᱼᱟ᱾ ᱜᱩᱞᱤ ᱯᱟᱹᱴᱷᱤ ᱪᱮᱫᱟᱜ ᱵᱟᱭ ᱠᱩᱴᱟᱹᱢᱚᱜᱼᱟ? ᱡᱟᱦᱮᱨ ᱮᱨᱟ ᱨᱮᱱ ᱠᱟᱱᱟᱭ᱾ ᱯᱩᱸᱰ ᱨᱚᱝ ᱫᱚ ᱟᱵᱚ ᱢᱟᱨᱟᱝ ᱵᱩᱨᱩᱣᱟᱜ ᱠᱟᱱᱟ, ᱯᱩᱸᱰ ᱯᱟᱹᱴᱷᱤ ᱵᱟᱠᱚ ᱠᱩᱴᱟᱹᱢᱚᱜᱼᱟ᱾ ᱟᱵᱚ ᱡᱟᱦᱟᱸᱭ ᱦᱟᱯᱲᱟᱢ ᱠᱚᱣᱟᱜ ᱵᱚᱸᱜᱟ ᱵᱩᱨᱩ ᱛᱤᱥ ᱨᱮ ᱢᱮᱱᱟᱜᱼᱟ? ᱡᱚᱠᱷᱚᱱ ᱵᱚᱱ ᱵᱷᱟᱸᱰᱟᱱᱚᱜᱼᱟ, ᱫᱮᱥ ᱛᱟᱞᱟ ᱫᱤᱥᱚᱢ ᱛᱟᱞᱟ ᱟᱵᱚ ᱯᱟᱛᱲᱟ ᱪᱮᱛᱟᱱ ᱨᱮᱠᱚ ᱟᱹᱛᱤᱧᱟ, ᱴᱷᱟᱹᱠᱩᱨᱟᱜ ᱛᱤ ᱨᱮᱠᱚ ᱟᱹᱛᱤᱧᱟ᱾ ᱴᱷᱟᱹᱠᱩᱨᱟᱜ ᱛᱤ ᱪᱮᱫ ᱠᱟᱱᱟ? ᱥᱟᱨᱡᱚᱢ ᱥᱟᱠᱟᱢ ᱠᱟᱱᱟ᱾ ᱴᱷᱟᱹᱠᱩᱨ ᱪᱮᱫ ᱨᱮ ᱢᱮᱱᱟᱭᱟ? ᱥᱟᱨᱡᱚᱢ ᱫᱟᱨᱮ ᱨᱩᱯ ᱨᱮ ᱢᱮᱱᱟᱭᱟ᱾ ᱡᱟᱦᱟᱸ ᱨᱮ ᱦᱟᱯᱲᱟᱢ ᱠᱚ ᱮᱢᱟ ᱠᱚᱣᱟ ᱯᱟᱹᱲᱦᱟᱹ ᱛᱟᱨᱮ, ᱡᱟᱶᱟᱭ ᱵᱚᱱ ᱠᱩᱴᱟᱹᱢ ᱛᱟᱞᱟᱭᱮ ᱠᱟᱱᱟ, ᱡᱚᱛᱚ ᱜᱮᱵᱚᱱ ᱵᱟᱯᱞᱟ ᱟᱠᱟᱱᱟ, ᱡᱚᱛᱚ ᱦᱚᱲ ᱜᱮᱠᱚ ᱠᱩᱴᱟᱹᱢ ᱛᱟᱞᱟ ᱟᱠᱟᱫ ᱵᱚᱱᱟ᱾ ᱢᱤᱫᱴᱟᱝ ᱦᱚᱲ ᱦᱚᱸ ᱵᱤᱱᱟᱹ ᱵᱚᱸᱜᱟ ᱛᱟᱞᱟᱛᱮ ᱢᱤᱫᱴᱟᱝ ᱡᱟᱶᱟᱭ ᱦᱚᱸ ᱵᱟᱹᱱᱩᱜ ᱠᱚᱣᱟ᱾ ᱟᱨ ᱢᱤᱫᱴᱟᱝ ᱵᱟᱹᱦᱩ ᱠᱩᱲᱤ ᱦᱚᱸ ᱵᱤᱱᱟᱹ ᱥᱤᱸᱫᱩᱨ ᱛᱮ ᱵᱟᱹᱱᱩᱜ ᱠᱚᱣᱟ, ᱵᱤᱱᱟᱹ ᱥᱟᱠᱚᱢ ᱛᱮ ᱵᱟᱹᱱᱩᱜ ᱠᱚᱣᱟ᱾ ᱟᱵᱚᱣᱟᱜ ᱥᱟᱱᱛᱟᱲ ᱡᱟᱹᱛᱤ ᱨᱮ ᱛᱤᱱᱟᱹᱜ ᱦᱚᱲ ᱢᱮᱱᱟᱜ ᱵᱚᱱᱟ, ᱢᱤᱫᱴᱟᱝ ᱦᱚᱲ ᱵᱤᱱ ᱪᱷᱟᱹᱴᱭᱟᱹᱨ ᱛᱮ ᱵᱟᱹᱱᱩᱜ ᱵᱚᱱᱟ᱾ ᱚᱱᱮ ᱡᱮ ᱵᱚᱸᱜᱟ ᱠᱚ ᱥᱮᱨᱮᱧᱮᱫ ᱫᱚ, ᱱᱚᱣᱟ ᱥᱟᱱᱟᱢ ᱪᱷᱟᱹᱴᱭᱟᱹᱨ ᱨᱮᱱᱟᱜ ᱠᱟᱱᱟ, ᱪᱷᱟᱹᱴᱭᱟᱹᱨ ᱪᱷᱟᱲᱟ ᱵᱟᱹᱱᱩᱜ ᱵᱚᱱᱟ᱾ ᱵᱟᱨᱭᱟ ᱪᱷᱟᱹᱴᱭᱟᱹᱨ, ᱢᱤᱫᱴᱟᱝ ᱫᱚ ᱢᱤᱫᱴᱟᱝ ᱜᱤᱫᱽᱨᱟᱹ ᱡᱟᱱᱟᱢᱮᱱᱟ, ᱪᱟᱪᱚ ᱢᱤᱫᱴᱟᱝ, ᱩᱱᱤ ᱫᱚ ᱱᱟᱨᱛᱟ ᱪᱷᱟᱹᱴᱭᱟᱹᱨ, ᱪᱷᱩᱸᱛ ᱯᱷᱮᱲᱟ ᱦᱩᱭᱱᱟ᱾ ᱟᱵᱟᱨ ᱜᱤᱫᱽᱨᱟᱹ ᱡᱚᱠᱷᱚᱱᱮ ᱪᱟᱪᱚᱭᱮᱱᱟ 9 ᱪᱟᱸᱫᱳ ᱨᱮ, ᱢᱟᱱᱮ 9 ᱢᱟᱥ ᱨᱮ ᱪᱟᱪᱚᱜ ᱟᱠᱚ, ᱛᱚᱣᱟ ᱫᱟᱠᱟᱭ ᱡᱚᱢ ᱮᱫᱟ, ᱡᱚᱡᱚᱢᱮ ᱥᱮᱬᱟ ᱠᱮᱫᱟ, ᱩᱱ ᱫᱚ ᱪᱟᱪᱚ ᱪᱷᱟᱹᱴᱭᱟᱹᱨ ᱮᱢᱮ ᱦᱩᱭᱩᱜᱼᱟ᱾ ᱡᱟᱦᱟᱸ ᱱᱟᱨᱛᱟ ᱪᱷᱟᱹᱴᱭᱟᱹᱨ ᱨᱮᱱᱟᱜ ᱵᱚᱸᱜᱟ ᱫᱚ ᱡᱟᱦᱟᱸᱭ ᱚᱲᱟᱜ ᱨᱮᱱ ᱜᱤᱫᱽᱨᱟᱹ ᱜᱟᱹᱞᱤᱢ ᱠᱟᱱᱟᱭ, ᱩᱱᱤᱭ ᱵᱚᱸᱜᱟᱭᱟ᱾ ᱚᱠᱚᱭ ᱵᱚᱸᱜᱟ ᱞᱮᱫᱟ ᱯᱳᱭᱞᱳ? ᱯᱤᱞᱪᱩ ᱦᱟᱲᱟᱢᱮ ᱵᱚᱸᱜᱟ ᱞᱮᱫᱟ᱾ ᱪᱮᱫ ᱮ ᱵᱚᱸᱜᱟ ᱞᱮᱫᱟ? ᱫᱟᱜ ᱮ ᱵᱚᱸᱜᱟ ᱞᱮᱫᱟ, ᱦᱟᱺᱰᱤ ᱵᱚᱸᱜᱟ ᱞᱮᱫᱟ᱾ ᱟᱨ ᱡᱟᱦᱟᱸᱭ ᱠᱚ ᱟᱵᱚ ᱦᱟᱨᱟᱭᱮᱱ ᱠᱷᱟᱱ ᱫᱚᱭ, ᱪᱟᱪᱚᱭᱮ ᱠᱷᱟᱱ ᱫᱚᱵᱚᱱ ᱱᱟᱭᱠᱮ ᱵᱚᱸᱜᱟᱭᱟ᱾ ᱟᱹᱛᱩ ᱨᱮ ᱡᱩᱫᱤ ᱡᱟᱦᱮᱨ ᱛᱷᱟᱱ ᱵᱟᱝ ᱛᱟᱦᱮᱱ ᱛᱟᱵᱚᱱᱟ, ᱱᱟᱭᱠᱮ ᱚᱠᱟᱨᱮ ᱵᱚᱱ ᱧᱟᱢᱮᱭᱟ? ᱱᱟᱭᱠᱮ ᱫᱚ ᱫᱤᱥᱚᱢ ᱵᱚᱸᱜᱟ ᱨᱮᱱ ᱵᱚᱸᱜᱟ ᱞᱟᱹᱜᱤᱫ ᱜᱮᱛᱚ ᱱᱟᱭᱠᱮ ᱫᱚ᱾ ᱱᱚᱜᱼᱚᱭ ᱡᱮ ᱢᱚᱬᱮ ᱜᱚᱴᱟᱝ ᱯᱟᱴᱷᱟ ᱢᱮᱱᱟᱜᱼᱟ ᱫᱚ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱚᱜᱼᱚᱭ ᱡᱮ ᱢᱮᱱᱟᱜ ᱠᱚᱫᱚ, ᱱᱚᱣᱟ ᱫᱚ ᱵᱚᱸᱜᱟ ᱯᱟᱴᱷᱟ ᱠᱟᱱᱟ᱾ ᱱᱚᱣᱟ ᱢᱚᱬᱮ ᱦᱚᱲ, ᱱᱩᱠᱩ ᱫᱚ ᱚᱠᱚᱭ ᱠᱟᱱᱟ ᱠᱚ? ᱩᱱᱠᱩ ᱢᱚᱬᱮ ᱠᱚ ᱠᱟᱱᱟ ᱠᱚ᱾ ᱡᱟᱦᱟᱸᱭ ᱡᱮ ᱞᱤᱴᱟᱹ ᱨᱮᱱ ᱯᱳᱭᱞᱳ ᱢᱚᱬᱮ, ᱞᱤᱴᱟᱹ ᱟᱹᱭᱩᱨ ᱥᱩᱛᱩᱜ ᱠᱮᱫ ᱠᱚᱫᱚ, ᱞᱤᱴᱟᱹ ᱜᱚᱲᱚᱢ ᱠᱚ ᱦᱟᱛᱟᱣ ᱠᱮᱫ ᱫᱚ, ᱡᱟᱦᱟᱸᱭ ᱵᱩᱰᱷᱤ ᱜᱚᱲᱚᱢ ᱦᱟᱛᱟᱣ ᱠᱮᱫ ᱫᱚ, ᱟᱨᱚ ᱵᱚᱸᱜᱟ ᱠᱚ ᱜᱚᱲᱚᱢ ᱠᱚ ᱦᱟᱛᱟᱣ ᱠᱮᱫ ᱫᱚ, ᱱᱩᱠᱩ ᱫᱚ ᱡᱚᱛᱚ ᱟᱵᱚ ᱢᱚᱬᱮ ᱠᱚ ᱠᱟᱱᱟ ᱠᱚ᱾ ᱢᱚᱬᱮ ᱠᱚ ᱛᱩᱨᱩᱭ ᱠᱚ ᱛᱟᱞᱟᱛᱮ ᱟᱵᱚᱣᱟᱜ ᱥᱚᱢᱟᱡᱽ ᱵᱮᱵᱚᱥᱛᱷᱟ ᱟᱹᱪᱩᱨᱚᱜ ᱠᱟᱱ ᱠᱷᱟᱹᱛᱤᱨ ᱛᱮ, ᱵᱚᱸᱜᱟ ᱥᱚᱸᱜᱮ ᱞᱤᱴᱟᱹ ᱥᱚᱸᱜᱮ ᱠᱚ ᱫᱩᱲᱩᱵ ᱛᱤᱸᱜᱩᱱ ᱠᱟᱱ ᱠᱷᱟᱹᱛᱤᱨ, ᱛᱟᱦᱮᱱ ᱠᱟᱱ ᱠᱷᱟᱹᱛᱤᱨ ᱛᱮ, ᱚᱱᱟ ᱱᱩᱠᱩ ᱢᱚᱬᱮ ᱠᱚ ᱛᱩᱨᱩᱭ ᱠᱚᱫᱚ ᱟᱵᱚ ᱡᱟᱦᱮᱨ ᱨᱮᱱᱟᱜ ᱢᱩᱪᱟᱹᱫ ᱠᱷᱚᱸᱰ ᱨᱮ ᱩᱱᱠᱩ ᱠᱷᱚᱸᱰ ᱮᱢᱟ ᱠᱚ ᱦᱩᱭᱩᱜᱼᱟ᱾ ᱵᱚᱸᱜᱟ ᱠᱟᱱᱟ ᱠᱚ ᱱᱩᱠᱩ᱾ ᱛᱟᱦᱞᱮ ᱱᱩᱠᱩ ᱢᱚᱬᱮ ᱜᱚᱴᱟᱝ ᱯᱟᱴᱷᱟ ᱟᱵᱚ ᱢᱮᱱᱟᱜ ᱫᱚ, ᱛᱟᱦᱞᱮ ᱱᱟᱭᱠᱮᱭᱟᱜ ᱠᱟᱹᱢᱤ ᱪᱮᱫ ᱠᱟᱱᱟ? ᱢᱟᱹᱡᱷᱤ ᱦᱟᱲᱟᱢᱟᱜ ᱠᱟᱹᱢᱤ ᱪᱮᱫ ᱠᱟᱱᱟ? ᱢᱟᱹᱡᱷᱤ ᱦᱟᱲᱟᱢ ᱫᱚ ᱡᱚᱛᱚ ᱨᱮᱱ ᱵᱚᱦᱚᱜ ᱠᱟᱱᱟᱭ, ᱱᱩᱭ ᱜᱮ ᱴᱷᱟᱹᱠᱩᱨᱟᱜ ᱯᱟᱴᱷᱟ ᱠᱟᱱᱟ᱾ ᱯᱟᱨᱟᱱᱤᱠ ᱫᱚ ᱢᱟᱹᱡᱷᱤ ᱨᱮᱱ ᱯᱚᱨᱟᱢᱚᱨᱥᱚ ᱫᱟᱛᱟ ᱠᱟᱱᱟᱭ᱾ ᱯᱟᱨᱟᱱᱤᱠ ᱡᱮ ᱢᱟᱹᱡᱷᱤ ᱦᱟᱲᱟᱢ ᱡᱟᱦᱟᱸᱭ ᱪᱮᱫ ᱮ ᱠᱟᱹᱢᱤᱭᱟ, ᱩᱱᱤ ᱥᱚᱞᱟ ᱯᱚᱨᱟᱢᱚᱨᱥᱚᱭᱟ᱾ ᱡᱩᱫᱤ ᱢᱟᱹᱡᱷᱤ ᱦᱟᱲᱟᱢ ᱟᱹᱛᱩ ᱨᱮ ᱵᱟᱭ ᱛᱟᱦᱮᱸ ᱞᱮᱱᱟ, ᱛᱟᱦᱞᱮ ᱯᱟᱨᱟᱱᱤᱠ ᱚᱱᱟ ᱟᱹᱛᱩ ᱨᱮᱱᱟᱜ ᱟᱺᱜᱤᱵᱷᱟᱨᱮ ᱪᱟᱞᱟᱣᱟ᱾ ᱡᱚᱜᱽ ᱢᱟᱹᱡᱷᱤ ᱠᱟᱱᱟᱭ, ᱡᱚᱜᱽ ᱢᱟᱹᱡᱷᱤ ᱪᱮᱫ ᱮ ᱪᱤᱠᱟᱹᱭᱟ? ᱡᱚᱜᱽ ᱢᱟᱹᱡᱷᱤ ᱟᱹᱛᱩ ᱨᱮᱱ ᱛᱤᱱᱟᱹᱜ ᱠᱚᱲᱟ ᱜᱤᱫᱽᱨᱟᱹ ᱠᱩᱲᱤ ᱜᱤᱫᱽᱨᱟᱹ ᱢᱮᱱᱟᱜ ᱠᱚᱫᱚ, ᱱᱩᱠᱩᱣᱟᱜ ᱵᱤᱦᱟᱹ ᱵᱟᱯᱞᱟ ᱥᱟᱱᱟᱢ ᱠᱟᱹᱢᱤ ᱦᱚᱨᱟ ᱩᱱᱤ ᱛᱮ ᱯᱟᱨᱚᱢᱚᱜᱼᱟ᱾ ᱡᱚᱜᱽ ᱢᱟᱹᱡᱷᱤ ᱜᱮ ᱥᱤᱨᱯᱟᱹᱭ ᱟᱛᱟᱝᱟ᱾ ᱠᱚᱲᱟ ᱜᱤᱫᱽᱨᱟᱹ ᱠᱩᱲᱤ ᱜᱤᱫᱽᱨᱟᱹ ᱚᱠᱟ ᱛᱮᱠᱚ ᱥᱮᱱ ᱮᱱᱟ, ᱵᱟᱠᱚ ᱥᱮᱱ ᱮᱱᱟ, ᱛᱚᱞᱟᱥ ᱩᱱᱤᱭ ᱫᱚᱦᱚᱭᱟ᱾